ᱟᱢᱟᱜ ᱧᱩᱛᱩᱢ ᱪᱮᱫ? ᱯᱟᱹᱨᱥᱤ ᱢᱟᱱᱰᱤ᱾ ᱦᱮᱸ, ᱚᱠᱟ ᱠᱞᱟᱥ ᱨᱮᱢ ᱯᱟᱲᱦᱟᱜ ᱛᱟᱦᱮᱱᱟ? 1᱾ ᱟᱪᱪᱷᱟ, ᱟᱪᱪᱷᱟ, ᱨᱳᱞ ᱱᱟᱢᱵᱟᱨ ᱛᱤᱱᱟᱹᱜ ᱛᱟᱢ? 2᱾ ᱟᱪᱪᱷᱟ, ᱪᱮᱫ ᱮᱢ ᱵᱮᱱᱟᱣ ᱟᱹᱜᱩ ᱠᱟᱫᱟ ᱞᱟᱹᱭ ᱢᱮ? ᱢᱚᱭᱩᱨ᱾ ᱟᱪᱪᱷᱟ, ᱢᱚᱭᱩᱨᱮ ᱵᱮᱱᱟᱣ ᱟᱹᱜᱩ ᱠᱟᱫᱟ᱾ ᱢᱟᱨᱟᱜ, ᱱᱩᱭ ᱫᱚ ᱥᱟᱱᱛᱟᱲᱤ ᱛᱮ ᱪᱮᱫ ᱠᱚ ᱢᱮᱛᱟᱜᱼᱟ? ᱢᱟᱨᱟᱜ᱾ ᱢᱟᱨᱟᱜ᱾ ᱪᱮᱫ ᱛᱮ ᱢᱟᱨᱟᱜ ᱮᱢ ᱵᱮᱱᱟᱣ ᱠᱟᱫᱮᱭᱟ? ᱡᱚᱵᱟ ᱯᱟᱛᱟ᱾ ᱦᱮᱸ᱾ ᱠᱟᱨᱤ ᱯᱟᱛᱟ᱾ ᱟᱪᱪᱷᱟ, ᱚᱱᱟᱛᱮ ᱢᱟᱨᱟᱜ ᱮᱢ ᱵᱮᱱᱟᱣ ᱠᱟᱫᱮᱭᱟ᱾ ᱟᱪᱪᱷᱟ, ᱱᱚᱣᱟ ᱫᱚ ᱪᱮᱫ ᱠᱟᱱᱟ? ᱥᱟᱭᱠᱮᱞ᱾ Motor cycle. ᱟᱪᱪᱷᱟ, ᱱᱚᱣᱟ ᱨᱮ ᱪᱮᱫ ᱪᱮᱫ ᱢᱮᱱᱟᱜᱼᱟ? ᱫᱟᱜ᱾ ᱦᱮᱸ᱾ ᱪᱮᱬᱮ᱾ ᱦᱮᱸ᱾ ᱞᱟᱹᱭ ᱢᱮ᱾ ᱜᱷᱟᱥ᱾ ᱦᱮᱸ᱾ ᱵᱩᱨᱩ᱾ ᱦᱮᱸ᱾ ᱫᱟᱨᱮ᱾ ᱦᱮᱸ᱾ ᱨᱤᱢᱤᱞ᱾ ᱦᱮᱸ᱾ ᱛᱟᱨᱯᱚᱨᱮ? ᱟᱪᱪᱷᱟ, ᱱᱩᱠᱩ ᱫᱚ ᱪᱤᱞᱤ ᱠᱚ ᱩᱰᱟᱹᱜ ᱠᱟᱱᱟ? ᱪᱮᱬᱮ᱾ ᱪᱤᱞᱤ ᱪᱮᱬᱮ ᱠᱟᱱᱟ ᱠᱚ? ᱠᱟᱹᱦᱩ ᱪᱮᱬᱮ᱾ ᱠᱟᱹᱦᱩ᱾ ᱟᱪᱪᱷᱟ, ᱥᱮᱨᱢᱟ ᱨᱮᱫᱚ ᱨᱤᱢᱤᱞ ᱢᱮᱱᱟᱜᱼᱟ? ᱟᱪᱪᱷᱟ᱾ ᱟᱨ ᱱᱚᱣᱟ ᱫᱚ ᱵᱩᱨᱩ ᱠᱚ ᱠᱟᱱᱟ, ᱵᱩᱨᱩ᱾ ᱫᱟᱨᱮ ᱢᱮᱱᱟᱜᱼᱟ, ᱵᱩᱨᱩ ᱢᱮᱱᱟᱜᱼᱟ᱾ ᱟᱪᱪᱷᱟ, ᱫᱟᱨᱮ ᱠᱚ ᱢᱮᱱᱟᱜᱼᱟ, ᱵᱩᱨᱩ ᱠᱚ ᱢᱮᱱᱟᱜᱼᱟ᱾ ᱟᱪᱪᱷᱟ, ᱢᱚᱡᱽ ᱜᱮ ᱦᱩᱭ ᱠᱟᱱ ᱛᱟᱢᱟ, ᱱᱟᱯᱟᱭ ᱜᱮ᱾ ᱡᱚᱛᱚ ᱦᱚᱲ ᱦᱟᱛ ᱛᱟᱹᱞᱤ ᱮᱢᱟᱭ ᱯᱮ᱾